ᱵᱟᱵᱟ, ᱵᱚᱭᱦᱟ ᱟᱨ ᱢᱤᱥᱨᱟ ᱠᱚ, ᱤᱧ ᱫᱚ ᱱᱚᱜᱼᱚᱭ ᱠᱮᱨᱟᱞᱟ ᱫᱤᱥᱚᱢ ᱨᱮᱧ ᱦᱮᱡ ᱥᱮᱴᱮᱨ ᱟᱠᱟᱱ ᱛᱟᱵᱚᱱᱟ᱾ ᱟᱨ ᱠᱮᱨᱟᱞᱟ ᱫᱤᱥᱚᱢ ᱨᱮ ᱢᱮᱱᱟᱜ ᱠᱚᱞᱚᱢ ᱰᱤᱥᱴᱨᱤᱠᱴ ᱱᱤᱱᱫᱟᱠᱟᱲᱟ ᱮᱨᱤᱭᱟ ᱨᱮ ᱢᱤᱱᱟᱹᱧᱟ᱾ ᱟᱫᱚ ᱛᱤᱦᱤᱧ ᱫᱚ ᱤᱧ ᱨᱟᱹᱥᱠᱟᱹᱧ ᱵᱩᱡᱷᱟᱹᱣᱮᱫ ᱠᱟᱱᱛᱮ ᱱᱚᱜᱼᱚᱭ ᱥᱟᱜᱚᱨ ᱟᱲᱮ ᱥᱮᱫ ᱤᱧ ᱦᱮᱡ ᱟᱠᱟᱱᱟ᱾ ᱟᱨ ᱱᱤᱛᱚᱜ ᱦᱟᱞᱟᱭ ᱦᱟᱞᱟᱭᱮ ᱦᱚᱭᱫᱟ, ᱟᱨ ᱱᱚᱛᱮ ᱥᱟᱜᱚᱨ ᱨᱮᱱᱟᱜ ᱟᱣᱟᱡᱽ ᱤᱧᱟᱹᱜ ᱱᱚᱣᱟ ᱞᱩᱛᱩᱨ ᱨᱮ ᱛᱟᱨᱠᱩᱜ ᱠᱟᱱᱟ᱾ ᱟᱫᱚ ᱛᱤᱦᱤᱧ ᱱᱚᱣᱟ ᱫᱤᱥᱚᱢ ᱨᱮ ᱦᱮᱡ ᱠᱟᱛᱮᱫ ᱥᱮ ᱱᱚᱣᱟ ᱡᱟᱭᱜᱟ ᱨᱮ ᱦᱮᱡ ᱠᱟᱛᱮᱫ ᱤᱧᱟᱹᱜ ᱢᱚᱱ ᱡᱤᱣᱤ ᱨᱮ ᱟᱹᱰᱤ ᱠᱩᱥᱤ ᱨᱟᱹᱥᱠᱟᱹᱧ ᱵᱩᱡᱷᱟᱹᱣ ᱮᱫᱟ᱾ ᱵᱚᱭᱦᱟ ᱟᱨ ᱢᱤᱥᱨᱟ ᱠᱚ, ᱦᱟᱱᱮ ᱧᱮᱞ ᱛᱟᱵᱚᱱ ᱯᱮ, ᱛᱤᱱᱟᱹᱜ ᱢᱚᱡᱽ ᱫᱟᱜ ᱦᱤᱞᱠᱟᱹᱜ ᱠᱟᱱᱟ᱾ ᱟᱨ ᱱᱚᱜᱼᱚ ᱱᱚᱛᱮ ᱱᱟᱥᱮᱱᱟᱜ ᱜᱤᱛᱤᱞ ᱢᱮᱱᱟᱜᱼᱟ, ᱱᱚᱣᱟ ᱜᱤᱛᱤᱞ ᱨᱮᱜᱮ ᱤᱧ ᱫᱚ ᱦᱮᱡ ᱠᱟᱛᱮᱫ ᱱᱚᱣᱟ ᱥᱟᱜᱚᱨ ᱨᱮᱱᱟᱜ ᱪᱤᱱᱦᱟᱹᱧ ᱩᱫᱩᱜ ᱟᱵᱚᱱ ᱠᱟᱱᱟ᱾ ᱦᱟᱱᱮ ᱵᱚᱱ ᱧᱮᱞᱟ, ᱛᱤᱱᱟᱹᱜ ᱢᱚᱡᱽ ᱦᱤᱞᱠᱟᱹᱣ ᱦᱤᱡᱩᱜ ᱠᱟᱱᱟ ᱱᱚᱛᱮ ᱫᱟᱜ᱾ ᱢᱟ ᱵᱚᱱ ᱧᱮᱞ ᱢᱟ᱾ ᱟᱨ ᱱᱚᱜᱼᱚ ᱱᱚᱛᱮ ᱵᱚᱱ ᱧᱮᱞᱟ, ᱱᱚᱣᱟ ᱟᱲᱮ ᱥᱮᱫ ᱫᱚ ᱱᱚᱜᱼᱚᱭ ᱚᱲᱟᱜ ᱠᱚ ᱢᱮᱱᱟᱜᱼᱟ᱾ ᱱᱚᱣᱟ ᱫᱚ ᱥᱚᱦᱚᱨ ᱠᱟᱱᱟ, ᱥᱚᱦᱚᱨ ᱟᱲᱮ ᱨᱮᱱᱟᱜ ᱚᱲᱟᱜ ᱠᱟᱱᱟ᱾ ᱟᱨ ᱴᱷᱤᱠ ᱚᱱᱟ ᱡᱚᱯᱚᱜ ᱨᱮᱜᱮ ᱱᱚᱣᱟ ᱢᱟᱨᱟᱝ ᱥᱟᱜᱚᱨ ᱫᱚ ᱢᱮᱱᱟᱜ ᱟᱠᱟᱫᱼᱟ᱾ ᱫᱟᱜ ᱦᱤᱞᱠᱟᱹᱣ ᱦᱤᱡᱩᱜ ᱠᱟᱱᱟ, ᱫᱟᱜ ᱦᱤᱞᱠᱟᱹᱣ ᱦᱤᱡᱩᱜ ᱠᱟᱱᱟ, ᱤᱧᱮ ᱛᱤᱭᱟᱹᱜᱤᱧᱟ ᱯᱟᱥᱮᱡ᱾ ᱟᱫᱚ ᱵᱟᱝ, ᱦᱟᱱᱮ ᱦᱟᱱᱛᱮ ᱟᱲᱮ ᱟᱲᱮ ᱛᱮ ᱪᱟᱞᱟᱣᱱᱟ᱾ ᱫᱩᱞᱟᱹᱲᱤᱭᱟᱹ ᱜᱚᱜᱚ ᱵᱟᱵᱟ, ᱵᱚᱭᱦᱟ ᱟᱨ ᱢᱤᱥᱨᱟ ᱠᱚ, ᱤᱧ ᱫᱚ ᱱᱚᱜᱼᱚᱭ ᱱᱚᱣᱟ ᱰᱟᱦᱟᱨ ᱛᱮᱧ ᱪᱟᱞᱟᱜ ᱠᱟᱱᱟ ᱥᱟᱜᱚᱨ ᱛᱟᱞᱟ ᱥᱮᱫ᱾ ᱟᱫᱚ ᱱᱚᱣᱟ ᱥᱟᱜᱚᱨ ᱥᱮᱫ ᱦᱟᱱᱛᱮ ᱵᱷᱤᱛᱨᱤ ᱥᱮᱫ ᱪᱟᱞᱟᱜ ᱞᱟᱹᱜᱤᱫ ᱛᱮ ᱱᱚᱣᱟ ᱰᱟᱦᱟᱨ ᱫᱚᱠᱚ ᱵᱮᱱᱟᱣ ᱟᱠᱟᱫᱼᱟ᱾ ᱥᱟᱜᱚᱨ ᱛᱟᱞᱟ ᱛᱟᱞᱟ ᱛᱮᱜᱮ ᱢᱮᱱᱟᱜᱼᱟ᱾ ᱟᱫᱚ ᱚᱱᱟ ᱰᱟᱦᱟᱨ ᱛᱮᱜᱮ ᱤᱧ ᱫᱚ ᱞᱟᱦᱟ ᱥᱮᱫ ᱤᱧ ᱪᱟᱞᱟᱜ ᱠᱟᱱᱟ᱾ ᱟᱨ ᱱᱚᱜᱼᱚᱭ ᱵᱚᱱ ᱧᱮᱞᱮᱫ ᱠᱟᱱ ᱱᱚᱣᱟ ᱫᱚ ᱵᱟᱫᱟᱢ ᱠᱟᱱᱟ, ᱞᱟᱹᱣᱠᱟᱹ ᱵᱟᱫᱟᱢ᱾ ᱟᱨ ᱱᱚᱣᱟ ᱛᱮᱫᱚ ᱦᱚᱲ ᱠᱚ ᱪᱟᱞᱟᱜ ᱠᱟᱱᱟ ᱥᱟᱜᱚᱨ ᱛᱟᱞᱟ ᱥᱮᱫ ᱟᱨ ᱦᱟᱹᱠᱩ ᱠᱚ ᱥᱟᱵ ᱮᱫ ᱠᱚᱣᱟ᱾ ᱟᱨ ᱱᱟᱛᱮ ᱡᱮᱴᱟ ᱵᱚᱱ ᱧᱮᱞ ᱮᱫᱟ ᱥᱚᱦᱚᱨ ᱞᱮᱠᱟ, ᱱᱚᱣᱟ ᱫᱚ ᱱᱮᱱᱫᱟᱠᱟᱲᱟ ᱮᱨᱤᱭᱟ ᱠᱟᱱᱟ, ᱡᱟᱦᱟᱸ ᱫᱚ ᱮᱱᱟᱱ ᱨᱮᱧ ᱞᱟᱹᱭᱟᱫ ᱵᱚᱱ ᱛᱟᱦᱮᱱ ᱠᱚᱞᱚᱢ ᱨᱮ ᱢᱮᱱᱟᱜᱼᱟ᱾ ᱟᱨ ᱱᱚᱛᱮ ᱵᱚᱱ ᱧᱮᱞ ᱧᱟᱢᱮᱫ ᱠᱟᱱ ᱦᱟᱱᱮ ᱵᱨᱤᱡᱽ, ᱚᱱᱟ ᱫᱚ ᱱᱮᱱᱫᱟᱠᱟᱲᱟ ᱵᱨᱤᱡᱽ ᱜᱮᱠᱚ ᱢᱮᱛᱟᱜᱼᱟ᱾ ᱦᱟᱯᱮ, ᱛᱟᱲᱟᱢ ᱛᱟᱲᱟᱢ ᱛᱤᱧ ᱞᱟᱸᱜᱟᱣ ᱠᱟᱱᱟ᱾ ᱟᱫᱚ ᱱᱚᱜᱼᱚᱭ ᱞᱟᱹᱴᱩ ᱞᱟᱹᱴᱩ ᱫᱷᱤᱨᱤ ᱧᱮᱞᱚᱜ ᱠᱟᱱ, ᱵᱚᱭᱦᱟ ᱟᱨ ᱢᱤᱥᱨᱟ ᱠᱚ, ᱱᱚᱰᱮ ᱛᱷᱚᱲᱟ ᱜᱟᱱᱤᱧ ᱡᱤᱨᱟᱹᱣ ᱧᱚᱜᱚᱜᱼᱟ ᱟᱨ ᱱᱚᱰᱮ ᱠᱷᱚᱱ ᱥᱟᱜᱚᱨᱤᱧ ᱧᱮᱞ ᱦᱚᱪᱚ ᱵᱚᱱᱟ᱾ ᱦᱮᱸ, ᱱᱤᱛᱚᱜ ᱫᱚ ᱫᱷᱤᱨᱤ ᱨᱮᱧ ᱫᱮᱡ ᱮᱱᱟ᱾ ᱟᱨ ᱱᱚᱜᱼᱚᱭ ᱱᱚᱛᱮᱧ ᱩᱭᱩᱝ ᱫᱟ, ᱱᱚᱛᱮ, ᱚᱱᱮ ᱚᱱᱛᱮ ᱯᱷᱮᱰ ᱥᱮᱫ ᱤᱧ ᱩᱭᱩᱝ ᱞᱟᱜᱟᱭᱮᱫᱟ᱾ ᱱᱚᱛᱮ ᱨᱮᱫᱚ ᱱᱚᱣᱟ ᱫᱷᱤᱨᱤ ᱨᱮ ᱟᱹᱰᱤ ᱰᱷᱮᱨ ᱠᱟᱴᱠᱚᱢ ᱠᱚ ᱢᱮᱱᱟᱜ ᱟᱠᱟᱫ ᱠᱚᱣᱟ᱾ ᱟᱨ ᱩᱱᱠᱩ ᱠᱟᱴᱠᱚᱢ ᱠᱚᱫᱚ ᱚᱱᱟ ᱠᱚᱨᱮ ᱠᱚ ᱫᱟᱬᱟ ᱵᱟᱲᱟᱭ ᱠᱟᱱᱟ ᱫᱷᱤᱨᱤ ᱠᱚᱨᱮ᱾ ᱟᱨ ᱱᱟᱛᱮ ᱵᱚᱱ ᱧᱮᱞ ᱠᱚᱣᱟ ᱦᱟᱹᱱᱠᱩ ᱦᱚᱲ ᱠᱚ ᱡᱮ ᱩᱱᱠᱩ ᱫᱚ ᱵᱟᱹᱲᱥᱤ ᱠᱚ ᱚᱰᱟᱣ ᱮᱫᱟ, ᱦᱟᱹᱠᱩ ᱠᱚ ᱵᱟᱹᱲᱥᱤᱭᱮᱫ ᱠᱚᱣᱟ᱾ ᱟᱨ ᱱᱚᱛᱮ ᱰᱟᱦᱟᱨ ᱡᱮᱴᱟ ᱵᱚᱱ ᱧᱮᱞ ᱮᱫᱟ, ᱢᱟᱱᱮ ᱫᱷᱤᱨᱤ ᱛᱟᱞᱟ ᱛᱟᱞᱟᱛᱮ ᱰᱟᱦᱟᱨ ᱵᱟᱝ, ᱚᱱᱟ ᱰᱟᱦᱟᱨ ᱛᱮᱜᱮ ᱤᱧ ᱫᱚᱧ ᱦᱮᱡ ᱟᱠᱟᱱᱟ, ᱢᱟᱱᱮ ᱱᱚᱛᱮ ᱴᱷᱤᱠ ᱟᱹᱰᱤ ᱢᱚᱡᱽ ᱟᱹᱭᱠᱟᱹᱜ ᱠᱟᱱᱟ᱾ ᱟᱨ ᱦᱟᱱᱛᱮ ᱞᱟᱦᱟ ᱧᱚᱜ ᱥᱮᱫ ᱦᱟᱹᱵᱤᱡ ᱢᱟᱱᱮ ᱪᱟᱞᱟᱣ ᱠᱟᱱᱟ ᱰᱟᱦᱟᱨ᱾ ᱟᱨ ᱫᱟᱜ ᱦᱟᱱᱮ ᱧᱮᱞ ᱯᱮ ᱪᱮᱫ ᱞᱮᱠᱟ ᱥᱚᱠᱚᱡᱚᱜ ᱠᱟᱱᱟ, ᱱᱚᱣᱟ ᱫᱷᱤᱨᱤ ᱠᱚᱨᱮ ᱥᱚᱠᱚᱡ ᱨᱟᱠᱟᱵᱚᱜ ᱠᱟᱱᱟ᱾ ᱰᱷᱮᱣ ᱦᱤᱡᱩᱜ ᱠᱟᱱᱟ, ᱦᱟᱱᱮ ᱪᱮᱫ ᱞᱮᱠᱟ ᱥᱚᱠᱚᱡᱚᱜ ᱠᱟᱱᱟ, ᱧᱮᱞ ᱯᱮ ᱵᱚᱭᱦᱟ ᱠᱚ, ᱦᱟᱱᱮ ᱧᱮᱞ ᱯᱮ ᱪᱮᱫ ᱞᱮᱠᱟ ᱥᱚᱠᱚᱡᱚᱜ ᱠᱟᱱᱟ ᱫᱟᱜ᱾ ᱟᱨᱦᱚᱸ ᱦᱟᱱᱮ ᱟᱹᱰᱤ ᱢᱟᱨᱟᱝ ᱦᱤᱡᱩᱜ ᱠᱟᱱᱟ, ᱟᱹᱰᱤ ᱢᱟᱨᱟᱝ ᱰᱷᱮᱣ ᱦᱤᱡᱩᱜ ᱠᱟᱱᱟ, ᱚᱸᱰᱮ ᱥᱚᱠᱚᱡᱚᱜᱼᱟ᱾ ᱦᱤᱧᱡᱟᱢ ᱱᱟ, ᱥᱚᱠᱚᱡ ᱨᱟᱠᱟᱵ ᱱᱟ, ᱦᱟᱱᱮ ᱦᱟᱱᱛᱮ ᱦᱟᱱᱮ ᱥᱚᱠᱚᱡ ᱪᱟᱞᱟᱣ ᱱᱟ ᱦᱟᱱᱮ᱾ ᱟᱹᱰᱤ ᱱᱟᱯᱟᱭ ᱜᱮ ᱵᱩᱡᱷᱟᱹᱜ ᱠᱟᱱᱟ᱾ ᱱᱤᱛ ᱦᱚᱸ ᱦᱤᱸᱥᱤᱫ ᱠᱚᱜᱮ ᱦᱚᱭᱮᱫ ᱠᱟᱱ ᱜᱮᱭᱟ᱾ ᱟᱨ ᱜᱟᱛᱮ ᱠᱚᱲᱟ ᱠᱚ ᱟᱯᱱᱟᱨ ᱟᱯᱱᱟᱨᱟᱜ ᱵᱮᱥᱛᱚ ᱨᱮ ᱢᱮᱱᱟᱜ ᱟᱠᱟᱫ ᱠᱚᱣᱟ᱾ ᱚᱠᱚᱭ ᱫᱚ ᱦᱟᱱᱛᱮ ᱠᱚ ᱠᱚᱭᱚᱜ ᱵᱟᱲᱟᱭᱮᱫ ᱠᱟᱱ, ᱚᱠᱚᱭ ᱫᱚ ᱵᱟᱫᱟᱢᱮ ᱯᱷᱳᱴᱳᱭᱮᱫ ᱠᱟᱱ, ᱟᱨ ᱚᱠᱚᱭ ᱫᱚ ᱟᱡ ᱮ ᱯᱷᱳᱴᱳᱜ ᱠᱟᱱ, ᱟᱨ ᱚᱠᱚᱭ ᱫᱚ ᱟᱡ ᱨᱮᱱ ᱫᱩᱞᱟᱹᱲᱤᱭᱟᱹ ᱜᱟᱛᱮ ᱥᱟᱶᱛᱮ ᱜᱟᱞᱢᱟᱨᱟᱜ ᱠᱟᱱ ᱯᱷᱳᱱ ᱛᱮ᱾ ᱟᱫᱚ ᱟᱯᱚᱱ ᱟᱯᱚᱱ ᱨᱟᱹᱥᱠᱟᱹ ᱟᱯᱚᱱ ᱟᱯᱚᱱ ᱠᱚ ᱩᱫᱩᱜ ᱮᱫᱟ ᱱᱚᱣᱟ ᱡᱟᱭᱜᱟ ᱨᱮ᱾ ᱱᱚᱣᱟ ᱫᱚ ᱠᱟᱱᱟ ᱵᱟᱫᱟᱢ᱾ ᱱᱚᱜᱼᱚᱭ ᱦᱟᱹᱠᱩ ᱥᱟᱵ ᱠᱚ ᱪᱟᱞᱟᱜ ᱠᱟᱱᱟ᱾ ᱞᱮᱠᱟ ᱦᱤᱞᱠᱟᱹᱣ ᱦᱤᱞᱠᱟᱹᱣ ᱪᱟᱞᱟᱜ ᱠᱟᱱᱟ᱾ ᱚᱱᱟ ᱰᱷᱟᱹᱣ ᱛᱮ ᱪᱮᱫ ᱞᱮᱠᱟ ᱠᱮᱫᱮᱡᱚᱜ ᱠᱟᱱᱟ, ᱧᱮᱞ ᱛᱟᱵᱚᱱ ᱯᱮ᱾ ᱫᱩᱞᱟᱹᱲᱤᱭᱟᱹ ᱜᱚᱜᱚ ᱵᱟᱵᱟ, ᱵᱚᱭᱦᱟ ᱟᱨ ᱢᱤᱥᱨᱟ ᱠᱚ, ᱱᱤᱛᱚᱜ ᱫᱚ ᱵᱮᱞᱟ ᱦᱚᱸᱭ ᱦᱟᱹᱥᱩᱨᱚᱜ ᱠᱟᱱᱟ᱾ ᱨᱩᱢ ᱛᱮᱧ ᱨᱩᱣᱟᱹᱲ ᱞᱟᱹᱜᱤᱫ᱾ ᱛᱮᱦᱮᱧ ᱫᱚ ᱤᱱᱟᱹᱜ ᱜᱮ ᱥᱟᱜᱚᱨ ᱫᱚᱧ ᱧᱮᱞ ᱦᱚᱪᱚ ᱵᱚᱱᱟ᱾ ᱦᱤᱡᱩᱜ ᱠᱟᱱ ᱫᱤᱱ ᱨᱮ ᱟᱨᱦᱚᱸ ᱛᱟᱺᱜᱤ ᱛᱟᱲᱟᱜ ᱨᱮ ᱛᱟᱦᱮᱱ ᱯᱮ᱾ ᱚᱱᱟ ᱠᱟᱨᱚᱱ ᱛᱮ ᱱᱚᱣᱟ ᱯᱷᱩᱞᱢᱩᱱᱤ ᱢᱩᱨᱢᱩ ᱯᱨᱚᱰᱟᱠᱥᱚᱱ ᱤᱭᱩᱴᱩᱵᱽ ᱪᱮᱱᱮᱞ ᱫᱚ ᱥᱟᱵᱥᱠᱨᱟᱭᱤᱵ ᱯᱮ ᱟᱨ ᱱᱚᱣᱟ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱦᱚᱸ ᱞᱟᱭᱤᱠ ᱯᱮ᱾ ᱢᱟ ᱮᱱᱠᱷᱟᱱ ᱛᱮᱦᱮᱧ ᱫᱚ ᱵᱟᱭ ᱵᱟᱭ᱾